ᱦᱮᱸ, ᱦᱚᱯᱚᱱ, ᱦᱚᱯᱚᱱ᱾ ᱟᱹᱜᱩ ᱟᱠᱟᱫ ᱢᱮᱭᱟ ᱠᱟᱹᱢᱤ? ᱟᱹᱜᱩ ᱟᱠᱟᱫᱤᱧᱟᱹ ᱵᱚᱞᱮ, ᱟᱡ ᱵᱟᱵᱟ ᱫᱚ ᱵᱟᱹᱱᱩᱭᱟ᱾ ᱟᱪᱪᱷᱟ, ᱟᱡ ᱵᱟᱵᱟ ᱵᱟᱹᱱᱩᱭᱟ? ᱦᱮᱸ, ᱟᱡ ᱵᱟᱵᱟ ᱫᱚᱭ ᱮᱱᱛᱮᱫ ᱵᱟᱹᱲᱤᱡ ᱮᱱᱟ, ᱟᱡ ᱵᱟᱵᱟ ᱫᱚ᱾ ᱟᱪᱪᱷᱟ, ᱟᱪᱪᱷᱟ᱾ ᱵᱚᱸᱜᱟ ᱛᱟᱞᱟ ᱟᱠᱟᱱᱟ᱾ ᱦᱮᱸ᱾ ᱟᱫᱚ ᱚᱱᱟᱛᱮ ᱟᱹᱜᱩ ᱠᱤᱫᱤᱧᱟ ᱵᱚᱞᱮ, ᱚᱠᱚᱭ ᱟᱹᱥᱩᱞᱮᱭᱟ, ᱤᱧ ᱜᱚᱜᱚ ᱫᱚᱧ ᱟᱹᱜᱩᱭᱟ᱾ ᱟᱫᱚ ᱱᱤᱛᱚᱜ ᱢᱟ ᱵᱟᱹᱵᱩ ᱵᱟᱭ ᱡᱩᱛᱩᱜ ᱠᱟᱱ, ᱪᱮᱫ ᱚᱱᱠᱟᱭ ᱠᱷᱩᱜ ᱫᱟᱢ, ᱪᱤᱠᱟᱹᱭ ᱫᱟᱢ, ᱵᱟᱠᱚ ᱫᱚᱦᱚᱭᱮᱫ ᱵᱚᱱᱟ ᱟᱵᱚ ᱟᱢ ᱤᱭᱟᱹᱛᱮ, ᱪᱮᱫ ᱠᱷᱩᱜ, ᱚᱱᱟ ᱟᱹᱲᱤᱥᱚᱜ ᱠᱟᱱᱟᱭ ᱵᱚᱞᱮ ᱱᱤᱛᱚᱜ ᱫᱚ᱾ ᱱᱩᱭ ᱟᱭᱳ ᱦᱚᱲ ᱫᱚ ᱦᱩᱭᱩᱜ ᱠᱟᱱᱟ ᱡᱷᱟᱲᱠᱷᱚᱸᱰ ᱨᱤᱱᱤᱡ, ᱡᱟᱦᱟᱸ ᱫᱚ ᱯᱟᱠᱩᱲ ᱰᱤᱥᱴᱨᱤᱠᱴ᱾ ᱟᱨ ᱱᱩᱭ ᱢᱮᱱᱟᱭᱟ ᱱᱤᱛᱚᱜ ᱱᱟᱜᱟᱨᱠᱳᱭᱞᱤ ᱡᱟᱝᱥᱚᱱ, ᱡᱟᱦᱟᱸ ᱫᱚ ᱠᱚᱱᱱᱟᱠᱩᱢᱟᱨᱤ, ᱛᱟᱢᱤᱞᱱᱟᱰᱩ ᱨᱮ᱾ ᱱᱩᱭ ᱱᱚᱰᱮ ᱥᱮᱴᱮᱨ ᱮᱱᱟᱭ ᱪᱮᱫ ᱞᱮᱠᱟᱛᱮ ᱟᱨ ᱚᱸᱰᱮ ᱪᱮᱫ ᱮ ᱪᱮᱠᱟᱭᱮᱜᱼᱟ, ᱟᱹᱰᱤ ᱢᱩᱥᱠᱤᱞ ᱨᱮᱱᱟᱜ ᱠᱟᱛᱷᱟ᱾ ᱛᱚᱵᱮ ᱱᱚᱣᱟ ᱵᱷᱤᱰᱤᱭᱳ ᱨᱮ ᱛᱮᱦᱮᱧ ᱱᱚᱣᱟ ᱜᱮᱵᱚ ᱵᱟᱰᱟᱭᱟ᱾ ᱟᱨ ᱟᱯᱮ ᱥᱟᱱᱟᱢ ᱠᱚᱴᱷᱮᱱ ᱱᱤᱱᱟᱹᱜ ᱜᱮ ᱟᱨᱫᱟᱥ ᱛᱟᱦᱮᱱ ᱠᱟᱱᱟ, ᱱᱚᱣᱟ ᱵᱷᱤᱰᱤᱭᱳ ᱟᱹᱰᱤ ᱡᱟᱹᱥᱛᱤ ᱠᱷᱚᱱ ᱡᱟᱹᱥᱛᱤ ᱥᱮᱭᱟᱨ ᱢᱟ᱾ ᱠᱟᱛᱷᱟ ᱱᱚᱝᱠᱟ ᱟᱠᱟᱱᱟ, ᱱᱩᱭ ᱟᱭᱳ ᱦᱚᱲ ᱫᱚ ᱛᱟᱢᱤᱞᱱᱟᱰᱩ ᱠᱟᱹᱢᱤ ᱠᱚ ᱪᱟᱞᱟᱣ ᱞᱮᱱᱟ ᱟᱡᱨᱮᱱ ᱦᱚᱯᱚᱱ ᱟᱨ ᱠᱤᱢᱤᱱ ᱥᱟᱞᱟᱜ᱾ ᱟᱫᱚ ᱡᱮᱢᱚᱱ ᱩᱱᱤ ᱟᱡᱟᱜ ᱞᱟᱹᱭ ᱞᱮᱠᱟᱛᱮ ᱚᱸᱰᱮ ᱠᱷᱩᱜᱟᱭ, ᱮᱢᱟᱱᱟᱭ, ᱨᱩᱣᱟᱹ ᱦᱟᱹᱥᱩ, ᱱᱤᱛᱚᱜ ᱢᱟ ᱵᱚᱭᱚᱥ ᱠᱚ ᱦᱩᱭ ᱟᱠᱟᱱ ᱛᱟᱭᱟ, ᱵᱩᱰᱷᱤ ᱮᱨᱟ ᱟᱠᱟᱱᱟᱭ᱾ ᱟᱫᱚ ᱚᱱᱟ ᱠᱚ ᱡᱮᱢᱚᱱ ᱵᱟᱹᱠᱤᱱ ᱠᱩᱥᱤ ᱞᱮᱱᱟ ᱪᱮᱫ ᱠᱷᱟᱹᱛᱤᱨ ᱛᱮ, ᱟᱨ ᱩᱱᱤ ᱱᱤᱛᱚᱜ ᱠᱤᱱ ᱵᱟᱹᱜᱤ ᱜᱤᱰᱤ ᱟᱠᱟᱫᱮᱭᱟ ᱚᱱᱟ ᱨᱮᱞᱣᱮ ᱥᱴᱮᱥᱚᱱ ᱨᱮ᱾ ᱢᱟᱱᱮ ᱡᱟᱦᱟᱸᱭᱮᱱ ᱜᱮ ᱚᱱᱟ ᱞᱮᱠᱟ ᱦᱤᱥᱟᱹᱵ ᱛᱮ ᱚᱸᱰᱮ ᱠᱤᱱ ᱵᱟᱹᱜᱤ ᱜᱤᱰᱤ ᱟᱠᱟᱫᱮᱭᱟ, ᱚᱠᱟ ᱥᱮᱱᱮᱢ ᱪᱟᱞᱟᱜ ᱠᱟᱱᱟ ᱪᱟᱞᱟᱜ ᱢᱮ᱾ ᱛᱚᱵᱮ ᱟᱹᱰᱤ ᱫᱩᱠ ᱨᱮᱱᱟᱜ ᱠᱟᱛᱷᱟ, ᱱᱚᱝᱠᱟᱱ ᱪᱤᱛᱟᱹᱨ ᱠᱚ ᱡᱩᱫᱤ ᱧᱮᱞᱚᱜᱼᱟ, ᱟᱵᱚ ᱥᱟᱱᱛᱟᱲ ᱥᱚᱢᱟᱡᱽ ᱨᱮ ᱯᱟᱹᱦᱤᱞ ᱫᱷᱟᱣ ᱱᱚᱝᱠᱟᱱ ᱪᱤᱛᱟᱹᱨ ᱧᱮᱞᱚᱜ ᱠᱟᱱᱟ, ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱛᱚᱵᱮ ᱪᱟᱸᱫᱚ ᱵᱚᱸᱜᱟ ᱞᱮᱠᱟ ᱚᱸᱰᱮ ᱠᱤᱱ ᱟᱬᱜᱚᱭᱮᱱᱟ ᱢᱤᱫᱴᱤᱡ ᱥᱟᱱᱛᱟᱲ ᱦᱚᱯᱚᱱ ᱜᱮ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱢᱚᱦᱚᱛᱤ ᱢᱩᱨᱢᱩ᱾ ᱩᱱᱠᱤᱱ ᱫᱚ ᱨᱮᱞᱣᱮ ᱰᱤᱯᱟᱨᱴᱢᱮᱱᱴ ᱨᱮᱠᱤᱱ ᱠᱟᱹᱢᱤᱭᱟ, ᱚᱱᱟᱛᱮ ᱯᱟᱞᱮᱫ ᱚᱱᱟ ᱯᱟᱹᱧᱪᱤ ᱥᱟᱹᱲᱤ ᱧᱮᱞ ᱠᱚᱛᱮ ᱠᱤᱱ ᱪᱤᱱᱦᱟᱹᱣ ᱠᱮᱫᱮᱭᱟ ᱱᱩᱭ ᱟᱵᱚ ᱦᱚᱲ ᱠᱟᱱᱟᱭ ᱢᱮᱱᱛᱮ᱾ ᱟᱨ ᱱᱩᱭ ᱟᱭᱳ ᱦᱚᱲ ᱥᱟᱱᱛᱟᱲ ᱨᱚᱲ ᱪᱷᱟᱹᱰᱤ ᱟᱨ ᱮᱴᱟᱜ ᱨᱚᱲ ᱵᱟᱭ ᱵᱟᱰᱟᱭᱟ᱾ ᱟᱹᱰᱤ ᱢᱩᱥᱠᱤᱞ ᱨᱮᱱᱟᱜ ᱠᱟᱛᱷᱟ᱾ ᱟᱫᱚ ᱡᱟᱦᱳ ᱩᱱᱠᱤᱱ ᱠᱤᱱ ᱧᱟᱯᱟᱢ ᱟᱠᱟᱱᱟ ᱟᱨ ᱩᱱᱤ ᱠᱩᱞᱤ ᱟᱠᱟᱫᱮᱭᱟ, "ᱚᱠᱟ ᱨᱤᱱᱤᱡ ᱠᱟᱱᱟᱢ? ᱪᱮᱫ ᱮᱢ ᱪᱤᱠᱟᱹᱭᱮᱫᱼᱟ ᱱᱚᱰᱮ?" ᱩᱱᱤ ᱯᱩᱨᱟᱹ ᱜᱷᱚᱴᱚᱱᱟᱭ ᱞᱟᱹᱭ ᱟᱠᱟᱫᱮᱭᱟ᱾ ᱛᱚᱵᱮ ᱱᱩᱭ ᱟᱭᱳ ᱦᱚᱲᱟᱜ ᱧᱩᱛᱩᱢ ᱫᱚ ᱦᱩᱭᱩᱜ ᱠᱟᱱᱟ ᱪᱷᱤᱛᱟᱹ ᱦᱟᱸᱥᱫᱟ, ᱟᱹᱛᱩ ᱦᱩᱭᱩᱜ ᱠᱟᱱᱟ ᱦᱟᱹᱛᱤᱜᱟᱲ, ᱞᱤᱴᱤᱯᱟᱲᱟ ᱢᱮᱱᱛᱮ ᱦᱚᱸᱠᱚ ᱢᱮᱱᱟ᱾ ᱛᱷᱟᱱᱟ ᱫᱚ ᱦᱩᱭᱩᱜ ᱠᱟᱱᱟ ᱯᱟᱛᱱᱟ ᱵᱞᱚᱠ ᱟᱨ ᱯᱟᱹᱠᱩᱲ ᱡᱷᱟᱲᱠᱷᱚᱸᱰ ᱨᱤᱱᱤᱡ ᱠᱟᱱᱟᱭ᱾ ᱛᱚᱵᱮ ᱱᱤᱛᱚᱜ ᱢᱮᱱᱟᱜ ᱟᱠᱟᱫᱮᱭᱟ ᱱᱟᱜᱟᱨᱠᱳᱭᱞᱤ ᱡᱚᱝᱥᱚᱱ, ᱠᱚᱱᱱᱟᱠᱩᱢᱟᱨᱤ, ᱛᱟᱢᱤᱞᱱᱟᱰᱩ ᱨᱮ᱾ ᱟᱨ ᱱᱚᱣᱟ ᱵᱷᱤᱰᱤᱭᱳ ᱥᱮᱭᱟᱨ ᱛᱟᱵᱚᱱ ᱢᱟ, ᱡᱮᱢᱚᱱ ᱟᱡ ᱱᱩᱭ ᱟᱭᱳ ᱦᱚᱲ ᱚᱲᱟᱜ ᱮ ᱥᱮᱴᱮᱨ ᱫᱟᱲᱮᱭᱟᱜ ᱢᱟ᱾ ᱩᱱᱤ ᱟᱭᱳ ᱦᱚᱲ ᱴᱷᱮᱱ ᱱᱤᱛᱚᱜ ᱛᱟᱦᱮᱱ ᱞᱟᱹᱜᱤᱫ ᱚᱲᱟᱜ ᱵᱟᱹᱱᱩᱜ ᱟᱱᱟ, ᱪᱮ ᱡᱚᱢ ᱞᱟᱹᱜᱤᱫ ᱴᱟᱠᱟ ᱯᱩᱭᱥᱟᱹ ᱦᱚᱸ ᱵᱟᱹᱱᱩᱜ ᱟᱱᱟ᱾ ᱡᱟᱦᱟᱸᱭ ᱠᱚ ᱡᱩᱫᱤ ᱜᱚᱲᱚ ᱥᱚᱯᱚᱦᱚᱫ ᱮᱢ ᱥᱟᱱᱟ ᱵᱚᱱᱟ, ᱮᱱᱠᱷᱟᱱ ᱫᱚ ᱚᱸᱰᱮ ᱢᱮᱱᱟᱜ ᱠᱤᱱ ᱢᱚᱦᱚᱱᱛᱤ ᱢᱩᱨᱢᱩ ᱜᱚᱢᱠᱮ ᱛᱤᱠᱤᱱ, ᱩᱱᱠᱤᱱ ᱥᱟᱞᱟᱜ ᱵᱚ ᱡᱳᱜᱟᱡᱳᱜᱽ ᱫᱟᱲᱮᱭᱟᱜᱼᱟ᱾ ᱩᱱᱠᱤᱱᱟᱜ ᱡᱳᱜᱟᱡᱳᱜᱽ ᱱᱚᱢᱵᱚᱨ ᱦᱩᱭᱩᱜ ᱠᱟᱱᱟ 6383010819᱾ ᱟᱨ ᱫᱚᱦᱲᱟᱧ ᱞᱟᱹᱭᱮᱜᱼᱟ, 6383010819᱾ ᱢᱟ ᱮᱱᱠᱷᱟᱱ ᱡᱳᱜᱟᱡᱳᱜᱽ ᱢᱟ ᱟᱨ ᱡᱟᱦᱟᱸ ᱜᱮ ᱜᱚᱲᱚ ᱥᱚᱯᱚᱦᱚᱫ ᱵᱚ ᱮᱢ ᱫᱟᱲᱮᱭᱟᱜ, ᱜᱚᱲᱚ ᱵᱚ ᱮᱢ ᱢᱟ ᱟᱨ ᱱᱩᱭ ᱟᱭᱳ ᱦᱚᱲ ᱟᱡᱟᱜ ᱟᱹᱛᱩ ᱫᱤᱥᱚᱢ ᱛᱮᱵᱚ ᱥᱮᱴᱮᱨ ᱠᱟᱭ ᱢᱟ᱾ ᱵᱟᱨ ᱵᱟᱨ ᱱᱤᱭᱟᱹ ᱜᱮ ᱟᱯᱮ ᱥᱟᱱᱟᱢ ᱠᱚᱴᱷᱮᱱ ᱱᱮᱦᱚᱨ ᱟᱨ ᱟᱨᱫᱟᱥ ᱛᱟᱦᱮᱱ ᱠᱟᱱᱟ, ᱱᱚᱣᱟ ᱵᱷᱤᱰᱤᱭᱳ ᱟᱹᱰᱤ ᱡᱟᱹᱥᱛᱤ ᱥᱮᱭᱟᱨ ᱛᱟᱵᱚᱱ ᱢᱟ᱾ ᱱᱩᱭ ᱟᱭᱳ ᱦᱚᱲ ᱡᱮᱢᱚᱱ ᱟᱡᱟᱜ ᱟᱹᱛᱩ ᱫᱤᱥᱚᱢ, ᱟᱡᱟᱜ ᱚᱲᱟᱜ ᱮ ᱥᱮᱴᱮᱨ ᱫᱟᱲᱮᱭᱟᱜ ᱢᱟ᱾ ᱟᱨ ᱟᱡᱤᱡ ᱦᱚᱯᱚᱱᱟᱜ ᱧᱩᱛᱩᱢ ᱦᱚᱸᱭ ᱞᱟᱹᱭ ᱟᱠᱟᱫᱼᱟ, ᱩᱱᱤ ᱦᱚᱯᱚᱱ ᱡᱩᱫᱤ ᱵᱚ ᱧᱟᱢ ᱫᱟᱲᱮᱭᱟᱭᱟ, ᱮᱱᱠᱷᱟᱱ ᱢᱟ ᱟᱹᱰᱤ ᱱᱟᱯᱟᱭ ᱠᱟᱛᱷᱟ᱾ ᱢᱟ ᱮᱱᱠᱷᱟᱱ ᱫᱚ ᱥᱟᱱᱟᱢ ᱠᱚ ᱡᱚᱦᱟᱨ, ᱟᱨ ᱥᱟᱱᱟᱢ ᱦᱚᱲ ᱴᱷᱮᱱ ᱱᱮᱦᱚᱨ ᱛᱟᱦᱮᱱ ᱠᱟᱱᱟ ᱡᱮ ᱱᱚᱝᱠᱟ ᱵᱮᱵᱟᱹᱲᱤᱡ ᱫᱚ ᱟᱞᱚᱵᱚᱱ ᱠᱟᱹᱢᱤ ᱢᱟ, ᱟᱨ ᱱᱩᱭ ᱟᱭᱳ ᱦᱚᱲ ᱡᱮᱢᱚᱱ ᱟᱡᱟᱜ ᱟᱹᱛᱩ ᱫᱤᱥᱚᱢ ᱵᱚ ᱥᱮᱴᱮᱨ ᱠᱟᱭ ᱢᱟ᱾ ᱟᱹᱵᱤᱱᱟᱜ ᱧᱩᱛᱩᱢ ᱫᱚ ᱪᱮᱫ ᱠᱟᱱᱟ? ᱤᱧᱟᱹᱜ ᱧᱩᱛᱩᱢ? ᱦᱳᱭ᱾ ᱡᱟᱹᱛ ᱯᱟᱹᱨᱤᱥ ᱫᱚ ᱤᱧᱟᱹᱜ ᱫᱚ ᱪᱷᱤᱛᱟᱹ ᱦᱟᱸᱥᱫᱟ᱾ ᱪᱷᱤᱛᱟᱹ ᱦᱟᱸᱥᱫᱟ? ᱦᱮᱸ᱾ ᱟᱨ ᱫᱤᱥᱚᱢ ᱫᱚ ᱡᱷᱟᱲᱠᱷᱚᱸᱰ? ᱫᱤᱥᱚᱢ ᱫᱚ ᱡᱷᱟᱲᱠᱷᱚᱸᱰ ᱫᱤᱥᱚᱢ᱾ ᱟᱹᱛᱩ, ᱟᱹᱛᱩ? ᱟᱹᱛᱩ ᱧᱩᱛᱩᱢ ᱢᱤᱫᱴᱮᱡ ᱞᱤᱴᱤᱯᱟᱲᱟ, ᱟᱨᱦᱚᱸ ᱦᱟᱹᱛᱤᱜᱟᱲ᱾ ᱦᱟᱹᱛᱤᱜᱟᱲ? ᱦᱮᱸ᱾ ᱟᱨ ᱤᱭᱟᱹ ᱫᱚ, ᱱᱚᱰᱮ ᱫᱚ ᱚᱠᱚᱭ ᱥᱟᱶ, ᱦᱚᱯᱚᱱ ᱥᱟᱶ ᱦᱮᱡ ᱟᱠᱟᱱ ᱠᱟᱹᱢᱤ? ᱦᱮᱸ, ᱦᱚᱯᱚᱱ, ᱦᱚᱯᱚᱱ᱾ ᱟᱹᱜᱩ ᱟᱠᱟᱫ ᱢᱮᱭᱟ ᱠᱟᱹᱢᱤ? ᱟᱹᱜᱩ ᱟᱠᱟᱫᱤᱧᱟᱹ ᱵᱚᱞᱮ, ᱟᱡ ᱵᱟᱵᱟ ᱫᱚ ᱵᱟᱹᱱᱩᱭᱟ᱾ ᱟᱪᱪᱷᱟ, ᱟᱡ ᱵᱟᱵᱟ ᱵᱟᱹᱱᱩᱭᱟ? ᱦᱮᱸ, ᱟᱡ ᱵᱟᱵᱟ ᱫᱚᱭ ᱮᱱᱛᱮᱫ ᱵᱟᱹᱲᱤᱡ ᱮᱱᱟ, ᱟᱡ ᱵᱟᱵᱟ ᱫᱚ᱾ ᱟᱪᱪᱷᱟ, ᱟᱪᱪᱷᱟ᱾ ᱵᱚᱸᱜᱟ ᱛᱟᱞᱟ ᱟᱠᱟᱱᱟ᱾ ᱦᱮᱸ᱾ ᱟᱫᱚ ᱚᱱᱟᱛᱮ ᱟᱹᱜᱩ ᱠᱤᱫᱤᱧᱟ ᱵᱚᱞᱮ, ᱚᱠᱚᱭ ᱟᱹᱥᱩᱞᱮᱭᱟ ᱤᱧ ᱜᱚᱜᱚ ᱫᱚᱧ ᱟᱹᱜᱩᱭᱟ᱾ ᱟᱫᱚ ᱱᱤᱛᱚᱜ ᱢᱟ ᱵᱟᱹᱵᱩ ᱵᱟᱭ ᱡᱩᱛᱩᱜ ᱠᱟᱱ, ᱪᱮᱫ ᱚᱱᱠᱟ ᱫᱟᱭ, ᱠᱷᱩᱜ ᱫᱟᱢ ᱪᱤᱠᱟᱹᱭ ᱫᱟᱢ, ᱵᱟᱠᱚ ᱫᱚᱦᱚᱭᱮᱫ ᱵᱚᱱᱟ ᱟᱵᱚ, ᱟᱢ ᱤᱭᱟᱹᱛᱮ ᱪᱮᱫ ᱠᱷᱩᱜ, ᱚᱱᱮ ᱟᱹᱲᱤᱥᱚᱜ ᱠᱟᱱᱟ ᱵᱚᱞᱮ ᱱᱤᱛᱚᱜ ᱫᱚ᱾ ᱚᱱᱮ ᱚᱱᱠᱟ ᱟᱫᱚᱢ ᱠᱚᱲᱟ ᱫᱚ ᱵᱟᱠᱚ ᱴᱷᱤᱠᱟ᱾ ᱢᱮᱱᱫᱟᱭ, ᱠᱷᱩᱜ ᱫᱟᱢ ᱨᱮᱢ ᱨᱟᱱ ᱟᱹᱪᱩᱧᱟ ᱛᱚᱵᱮ, ᱱᱤᱠᱟᱹᱱᱤ ᱨᱟᱱ ᱟᱹᱪᱩ ᱠᱤᱫᱤᱧᱟ ᱵᱟᱹᱵᱩ, ᱨᱟᱱ ᱟᱹᱪᱩ ᱠᱤᱫᱤᱧᱟᱭ᱾ ᱟᱨ ᱯᱟᱹᱴᱤ ᱛᱮ ᱮ ᱯᱟᱹᱴᱤ ᱠᱤᱫᱤᱧᱟ, ᱮᱱᱛᱮ ᱩᱱᱤ ᱰᱟᱠᱛᱚᱨ ᱟᱭᱳ ᱦᱚᱸ ᱯᱟᱹᱴᱤ ᱠᱤᱫᱤᱧᱟᱭ᱾ ᱟᱨ ᱡᱚᱢ ᱨᱟᱱ ᱦᱚᱸ ᱵᱟᱭ ᱮᱢᱟᱫᱤᱧᱟ᱾ ᱟᱨ ᱜᱤᱫᱽᱨᱟᱹ ᱦᱟᱜ ᱢᱟ ᱪᱮᱫ ᱛᱟᱭ ᱧᱩᱛᱩᱢ? ᱜᱤᱫᱽᱨᱟᱹᱣᱟᱜ? ᱦᱳᱭ᱾ ᱜᱤᱫᱽᱨᱟᱹ ᱫᱚ ᱢᱟᱹᱡᱷᱤ ᱦᱟᱸᱥᱫᱟ᱾ ᱢᱟᱹᱡᱷᱤ? ᱵᱟᱝ, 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 ᱢᱟᱹᱡᱷᱤ ᱥᱚᱨᱮᱱ, ᱢᱟᱹᱡᱷᱤ ᱥᱚᱨᱮᱱ᱾ ᱢᱟᱹᱡᱷᱤ ᱥᱚᱨᱮᱱ᱾ ᱦᱮᱸ, ᱩᱱᱤ ᱫᱚ ᱢᱟᱹᱡᱷᱤ ᱥᱚᱨᱮᱱ᱾ ᱟᱡ ᱵᱟᱵᱟᱣᱟᱜ ᱡᱟᱹᱛ ᱵᱚᱞᱮ᱾ ᱟᱨ ᱤᱭᱟᱹ ᱫᱚ, ᱚᱠᱟ ᱛᱷᱟᱱᱟ ᱫᱚ ᱚᱠᱟ ᱯᱟᱲᱟᱜ ᱛᱟᱯᱮᱭᱟ? ᱛᱷᱟᱱᱟ ᱫᱚ ᱯᱟᱛᱱᱟ᱾ ᱯᱟᱛᱱᱟ ᱵᱞᱚᱠ᱾ ᱯᱟᱛᱱᱟ ᱵᱞᱚᱠ? ᱦᱮᱸ᱾ ᱟᱨ ᱤᱭᱟᱹ ᱫᱚ ᱪᱮᱫ ᱠᱚ ᱞᱟᱹᱭᱟ, ᱱᱚᱣᱟ ᱤᱭᱟᱹ ᱫᱚ, ᱵᱟᱡᱟᱨ ᱚᱠᱟ ᱥᱩᱨᱟ? ᱵᱟᱡᱟᱨ? ᱵᱟᱡᱟᱨ ᱢᱟ ᱮᱱᱛᱮ ᱦᱤᱨᱚᱱᱯᱩᱨ᱾ ᱦᱤᱨᱚᱱᱯᱩᱨ? ᱦᱮᱸ᱾ ᱦᱤᱨᱚᱱᱯᱩᱨ ᱥᱮ? ᱦᱮᱸ᱾ ᱱᱚᱰᱮ ᱵᱟᱹᱜᱤ ᱦᱚᱴᱚᱣᱟᱜ ᱢᱮᱭᱟ? ᱵᱟᱹᱜᱤ ᱦᱚᱴᱚ ᱟᱹᱫᱤᱧᱟ ᱱᱚᱰᱮ᱾ ᱩᱱᱤ ᱠᱚᱲᱟ ᱦᱚᱸ ᱟᱢ ᱴᱷᱮᱱ ᱯᱩᱭᱥᱟᱹ ᱠᱚ ᱢᱮᱱᱟᱜᱼᱟ? ᱡᱚᱢᱟᱜ ᱠᱚ ᱢᱮᱱᱟᱜᱼᱟ? ᱵᱟᱹᱱᱩᱜ? ᱵᱟᱹᱱᱩᱜᱼᱟ ᱵᱟᱹᱵᱩ, ᱡᱚᱢᱟᱜ ᱫᱚ ᱵᱟᱹᱱᱩᱜ ᱛᱤᱧᱟᱹ ᱮᱱᱛᱮ᱾ ᱦᱟᱸᱰᱮ ᱫᱤᱥᱚᱢ ᱪᱟᱞᱟᱜ ᱥᱟᱱᱟᱭᱮᱫ ᱢᱮᱭᱟ? ᱮᱱᱛᱮ ᱫᱤᱥᱚᱢ ᱦᱚᱸ ᱵᱚᱞᱮ ᱦᱟᱱᱛᱮ ᱦᱚᱸᱧ ᱪᱟᱞᱟᱣ ᱠᱚᱜᱼᱟ, ᱮᱱᱛᱮ ᱚᱠᱚᱭ ᱟᱹᱥᱩᱞ ᱢᱮ ᱵᱟᱠᱷᱟᱡ ᱫᱚ? ᱵᱟᱝ, ᱦᱟᱸᱰᱮ ᱫᱤᱥᱚᱢ, ᱡᱷᱟᱲᱠᱷᱚᱸᱰ ᱫᱤᱥᱚᱢ ᱮᱢ ᱪᱟᱞᱟᱜᱼᱟ? ᱡᱷᱟᱲᱠᱷᱚᱸᱰ ᱫᱤᱥᱚᱢ ᱦᱚᱸ ᱮᱱᱛᱮᱧ ᱪᱟᱞᱟᱣ ᱠᱚᱜ ᱜᱮ᱾